ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱳᱥᱟᱞ ᱢᱤᱰᱤᱭᱟ ᱨᱮ ᱢᱤᱫᱴᱮᱱ ᱚᱱᱠᱟᱱ ᱪᱤᱛᱟᱹᱨᱤᱧ ᱧᱮᱞ ᱠᱮᱜᱼᱟ, ᱟᱹᱰᱤ ᱦᱟᱦᱟᱲᱟᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱱᱚᱣᱟ ᱤᱧᱟᱹᱜ ᱪᱮᱱᱮᱞ ᱢᱟᱫᱽᱫᱷᱚᱢ ᱛᱮ ᱫᱤᱥᱚᱢ ᱦᱚᱲ ᱠᱚ ᱠᱤᱪᱷᱩᱜᱟᱱ ᱠᱟᱛᱷᱟ ᱞᱟᱹᱭ ᱥᱚᱫᱚᱨ ᱥᱟᱱᱟᱧ ᱠᱟᱱᱟ᱾ ᱟᱨ ᱚᱱᱟ ᱠᱚ ᱠᱟᱛᱷᱟ ᱠᱚ ᱢᱚᱫᱽᱫᱷᱮ ᱨᱮ ᱫᱤᱥᱚᱢ ᱦᱚᱲ ᱢᱟ ᱦᱟᱸᱜ ᱠᱚ ᱟᱸᱡᱚᱢ ᱜᱮᱭᱟ ᱯᱟᱵᱽᱞᱤᱠ ᱞᱮᱠᱟᱛᱮ, ᱟᱨ ᱡᱟᱦᱟᱸᱭ ᱠᱚ ᱟᱨᱴᱤᱥᱴ ᱠᱟᱱᱟ ᱠᱚ ᱱᱤᱛᱚᱜ, ᱠᱟᱹᱢᱤᱭᱮᱫᱼᱟ ᱠᱚ ᱡᱟᱛᱨᱟ ᱯᱟᱹᱴᱤ ᱨᱮ ᱟᱨ ᱵᱟᱝ ᱯᱷᱤᱞᱢ ᱞᱟᱭᱤᱱ ᱨᱮ, ᱟᱞᱵᱚᱢ ᱞᱟᱭᱤᱱ ᱨᱮ, ᱡᱟᱦᱟᱸ ᱞᱟᱭᱤᱱ ᱨᱮᱜᱮ ᱡᱟᱦᱟᱸᱭ ᱠᱚᱠᱚ ᱠᱟᱹᱢᱤᱭᱮᱫᱼᱟ, ᱡᱷᱚᱛᱚ ᱜᱮ ᱦᱟᱸᱜ ᱟᱨᱴᱤᱥᱴ ᱠᱟᱱᱟ ᱵᱚᱱ᱾ ᱰᱮᱱᱥᱚᱨ ᱴᱷᱮᱡ ᱠᱷᱚᱡ ᱮᱛᱚᱦᱚᱵ ᱠᱟᱛᱮᱫ ᱢᱟᱨᱟᱝ ᱢᱟᱨᱟᱝ ᱟᱠᱴᱚᱨ ᱡᱷᱚᱛᱚ ᱜᱮ ᱦᱟᱸᱜ ᱟᱨᱴᱤᱥᱴ ᱢᱮᱱᱛᱮ ᱵᱚᱱ ᱞᱮᱠᱷᱟᱜ ᱠᱟᱱᱟ᱾ ᱟᱨ ᱟᱨᱴᱤᱥᱴ ᱵᱟᱠᱷᱨᱟ ᱫᱚ ᱥᱟᱨᱟ ᱜᱷᱟᱹᱲᱤ ᱯᱟᱵᱽᱞᱤᱠ ᱟᱨ ᱵᱟᱝ ᱡᱟᱦᱟᱸ ᱛᱤᱱᱟᱹᱜ ᱜᱮ ᱵᱷᱤᱭᱩᱣᱟᱨᱥ, ᱩᱱᱠᱩ ᱠᱚᱫᱚ ᱠᱚ ᱢᱮᱛᱟ ᱠᱚ ᱠᱟᱱᱟ ᱪᱚᱴ ᱪᱟᱸᱫᱚ ᱵᱟᱨᱟᱵᱟᱨᱤ ᱦᱚᱲ᱾ ᱟᱨ ᱡᱩᱫᱤ ᱢᱤᱫᱴᱮᱱ ᱵᱷᱤᱭᱩᱣᱟᱨᱥ ᱵᱟᱭ ᱛᱟᱦᱮᱱᱟᱭ, ᱢᱤᱫᱴᱮᱱ ᱯᱟᱵᱽᱞᱤᱠ ᱡᱩᱫᱤ ᱵᱟᱭ ᱛᱟᱦᱮᱱᱟᱭ, ᱛᱚᱵᱮ ᱫᱚ ᱟᱨᱴᱤᱥᱴᱟᱜ ᱵᱷᱮᱞᱩ ᱫᱚ ᱪᱮᱫ ᱦᱚᱸ ᱵᱟᱹᱱᱩᱜᱼᱟ᱾ ᱢᱤᱫᱴᱟᱝ ᱟᱨᱴᱤᱥᱴ ᱡᱩᱫᱤ ᱛᱮᱦᱮᱧᱮ ᱞᱟᱹᱭᱚᱜ ᱠᱟᱱᱟ, "ᱤᱧ ᱫᱚ ᱦᱤᱨᱳ ᱠᱟᱹᱱᱟᱹᱧ", ᱦᱤᱨᱳ ᱠᱮᱫᱮᱭᱟᱭ ᱚᱠᱚᱭ? ᱦᱤᱨᱳ ᱫᱚ ᱯᱨᱚᱰᱭᱩᱥᱚᱨ ᱫᱚ ᱵᱟᱭ ᱦᱤᱨᱳ ᱠᱟᱫᱮᱭᱟ, ᱦᱤᱨᱳ ᱫᱚ ᱯᱟᱵᱽᱞᱤᱠ ᱠᱚ ᱦᱤᱨᱳ ᱠᱟᱫᱮᱭᱟ᱾ ᱯᱟᱵᱽᱞᱤᱠ ᱡᱩᱫᱤ ᱦᱤᱨᱳ ᱞᱮᱠᱟᱛᱮ ᱩᱱᱤ ᱵᱟᱠᱚ ᱟᱠᱥᱮᱯᱴ ᱠᱮᱭᱟ, ᱛᱚᱵᱮ ᱫᱚ ᱩᱱᱤᱭᱟᱜ ᱯᱷᱤᱞᱢ ᱯᱷᱞᱚᱯ ᱠᱚᱜᱼᱟ, ᱟᱨ ᱵᱟᱝ ᱩᱱᱤᱭᱟᱜ ᱡᱟᱦᱟᱱᱟᱜ ᱜᱮ ᱢᱤᱭᱩᱡᱤᱠ ᱵᱷᱤᱰᱤᱭᱳ ᱯᱷᱞᱚᱯ ᱠᱚᱜᱼᱟ, ᱟᱨ ᱵᱟᱝ ᱩᱱᱤ ᱡᱟᱦᱟᱱᱟᱜ ᱵᱷᱤᱰᱤᱭᱳ ᱜᱮ ᱵᱮᱱᱟᱣ ᱠᱮᱭᱟ, ᱚᱱᱟ ᱵᱟᱠᱚ ᱧᱮᱞ ᱠᱮᱭᱟ᱾ ᱛᱚ ᱚᱱᱟ ᱦᱤᱥᱟᱹᱵ ᱛᱮ ᱯᱟᱵᱽᱞᱤᱠ ᱫᱚ ᱦᱟᱸᱜ ᱪᱚᱴ ᱪᱟᱸᱫᱤ ᱵᱟᱨᱟᱵᱟᱨᱤ ᱦᱚᱲ ᱠᱟᱱᱟ ᱠᱚ ᱢᱤᱫᱴᱟᱝ ᱟᱨᱴᱤᱥᱴ ᱵᱟᱠᱷᱨᱟ᱾ ᱛᱚ ᱢᱤᱫᱴᱟᱝ ᱱᱚᱝᱠᱟᱱ ᱪᱤᱛᱟᱹᱨᱤᱧ ᱧᱮᱞ ᱠᱮᱜᱼᱟ, ᱚᱸᱰᱮ ᱯᱟᱵᱽᱞᱤᱠ ᱟᱨ ᱟᱨᱴᱤᱥᱴ ᱵᱷᱤᱛᱤᱨ ᱨᱮ ᱛᱟᱯᱟᱢ ᱪᱟᱹᱞᱩ ᱟᱠᱟᱱᱟ᱾ ᱛᱟᱯᱟᱢ ᱢᱟ ᱚᱱᱠᱟ ᱜᱩᱲᱫᱟᱹᱣ ᱜᱩᱯᱲᱟᱹᱣ, ᱜᱩᱲᱫᱟᱹᱣ ᱟᱛᱮᱫ ᱛᱟᱯᱟᱢ ᱢᱟ ᱦᱟᱸᱜ ᱵᱟᱝᱟ, ᱛᱤᱸᱜᱩ ᱛᱤᱸᱜᱩ ᱛᱮᱜᱮ ᱠᱷᱟᱹᱯᱟᱹᱨᱤ ᱞᱮᱠᱟ ᱴᱟᱭᱤᱯ ᱪᱟᱹᱞᱩ ᱟᱠᱟᱱᱟ᱾ ᱢᱮᱱᱠᱷᱟᱱ ᱩᱱᱤ ᱡᱟᱦᱟᱸᱭ ᱟᱨᱴᱤᱥᱴ ᱟᱵᱚ ᱦᱟᱸᱜ ᱢᱮᱱᱟᱭ ᱠᱟᱫᱮᱭᱟ, ᱟᱠᱴᱨᱮᱥ, ᱩᱱᱤ ᱫᱚ ᱦᱟᱸᱜ ᱢᱤᱫᱴᱟᱝ ᱰᱮᱱᱥᱚᱨ ᱠᱟᱱᱟᱭ, ᱢᱤᱫᱴᱟᱝ ᱠᱩᱲᱤ ᱦᱚᱯᱚᱱ ᱠᱟᱱᱟᱭ᱾ ᱩᱱᱤ ᱱᱩᱱᱟᱹᱜ ᱨᱟᱹᱜᱤ ᱦᱟᱸᱜ ᱮ ᱵᱩᱡᱷᱟᱹᱣ ᱠᱟᱜᱼᱟᱭ, ᱯᱟᱵᱽᱞᱤᱠ ᱥᱮᱱᱮ ᱫᱟᱹᱲ ᱥᱮᱱᱚᱜ ᱠᱟᱱᱟᱭ ᱟᱨ ᱛᱷᱟᱹᱭᱟᱹ ᱥᱟᱱᱟᱭᱮ ᱠᱟᱱᱟ, ᱫᱟᱞ ᱥᱟᱱᱟᱭᱮ ᱠᱟᱱᱟ ᱯᱟᱵᱽᱞᱤᱠ᱾ ᱛᱚ ᱚᱱᱟ ᱵᱷᱤᱛᱤᱨ ᱨᱮ ᱦᱩᱭ ᱫᱟᱲᱮᱭᱟᱜᱼᱟ ᱢᱤᱫᱴᱟᱝ ᱯᱟᱵᱽᱞᱤᱠ ᱜᱮ ᱦᱩᱭ ᱠᱚᱜ, ᱢᱮᱱᱠᱷᱟᱱ ᱩᱱᱤ ᱢᱟ ᱦᱟᱸᱜ ᱯᱟᱵᱽᱞᱤᱠ ᱠᱟᱱ ᱜᱮᱭᱟᱭ ᱥᱮ, ᱢᱤᱫ ᱦᱚᱲ ᱥᱟᱞᱟᱜ ᱜᱮ ᱠᱷᱟᱹᱯᱟᱹᱨᱤ ᱦᱩᱭ ᱠᱚᱜ, ᱠᱤᱱᱛᱩ ᱩᱱᱤ ᱫᱚ ᱦᱟᱸᱜ ᱯᱟᱵᱽᱞᱤᱠ ᱠᱟᱱᱟᱭ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱫᱚ ᱯᱟᱵᱽᱞᱤᱠ ᱦᱚᱸ ᱱᱟᱥᱮᱱᱟᱜ ᱵᱟᱨ ᱯᱮ ᱯᱚᱫ ᱠᱟᱛᱷᱟᱧ ᱞᱟᱹᱭ ᱟᱠᱚᱣᱟ, ᱚᱱᱟ ᱥᱟᱞᱟᱜ ᱛᱮ ᱟᱨᱴᱤᱥᱴ ᱫᱚ ᱦᱟᱸᱜ ᱟᱹᱰᱤᱜᱟᱱ ᱠᱟᱛᱷᱟᱧ ᱞᱟᱹᱭ ᱟᱠᱚᱣᱟ᱾ ᱟᱨᱴᱤᱥᱴ ᱫᱚ ᱱᱚᱣᱟ ᱠᱟᱛᱷᱟᱧ ᱞᱟᱹᱭ ᱟᱠᱚᱣᱟ, ᱡᱟᱦᱟᱸ ᱛᱤᱱᱟᱹᱜ ᱜᱮ ᱟᱨᱴᱤᱥᱴ ᱥᱴᱮᱡᱽ ᱨᱮᱯᱮ ᱯᱟᱨᱯᱷᱚᱨᱢᱮᱫ ᱛᱟᱵᱚᱱᱟ, ᱠᱤᱢᱵᱟ ᱥᱳᱥᱟᱞ ᱢᱤᱰᱤᱭᱟ ᱨᱮ ᱦᱩᱭᱮᱱ, ᱟᱨ ᱵᱟᱝ ᱡᱟᱦᱟᱸ ᱠᱚᱨᱮ ᱜᱮ ᱢᱤᱫᱴᱟᱝ ᱯᱷᱤᱞᱢ ᱯᱮ ᱥᱩᱴᱤᱝ ᱠᱮᱫ, ᱟᱞᱵᱚᱢ ᱯᱮ ᱥᱩᱴᱤᱝ ᱠᱮᱫ, ᱯᱟᱵᱽᱞᱤᱠ ᱫᱚ ᱵᱩᱜᱤᱭᱟᱜ ᱵᱟᱹᱲᱤᱡᱟᱜ ᱡᱷᱚᱛᱚᱱᱟᱜ ᱜᱮ ᱟᱡᱟᱜ ᱚᱫᱷᱤᱠᱟᱨ ᱢᱮᱱᱟᱜᱼᱟ ᱞᱟᱹᱭ ᱵᱟᱠᱷᱨᱟ᱾ ᱡᱩᱫᱤ ᱵᱮᱥᱮ ᱵᱩᱡᱷᱟᱹᱣᱮᱫᱼᱟᱭ, ᱵᱮᱥᱮ ᱞᱟᱹᱭᱟᱭ, ᱡᱩᱫᱤ ᱩᱱᱤ ᱵᱟᱹᱲᱤᱡ ᱮ ᱵᱩᱡᱷᱟᱹᱣᱮᱫᱼᱟ, ᱚᱸᱰᱮ ᱵᱟᱹᱲᱤᱡ ᱮ ᱞᱟᱹᱭᱟᱭ᱾ ᱩᱱᱤᱭᱟᱜ ᱢᱚᱪᱟ ᱫᱚ ᱵᱟᱵᱚᱱ ᱵᱚᱱᱫ ᱫᱟᱲᱮᱭᱟᱜᱼᱟ, ᱪᱮᱫᱟᱜ ᱥᱮ ᱩᱱᱤ ᱫᱚ ᱯᱟᱵᱽᱞᱤᱠ ᱠᱟᱱᱟᱭ, ᱩᱱᱤ ᱧᱮᱞᱮᱫᱼᱟᱭ᱾ ᱩᱱᱤᱭᱟᱜ ᱧᱮᱞ ᱵᱟᱹᱲᱤᱡ ᱠᱚᱢᱮᱱᱴ ᱠᱟᱛᱮ ᱨᱮᱦᱚᱸ ᱩᱱᱤ ᱧᱮᱞ ᱯᱩᱨᱟᱹᱣ ᱠᱟᱛᱮ ᱫᱚ ᱵᱟᱹᱲᱤᱡ ᱟᱡᱟᱜ ᱮ ᱠᱚᱢᱮᱱᱴ ᱠᱟᱜᱼᱟᱭ, ᱟᱨ ᱵᱟᱝ ᱧᱮᱞ ᱯᱩᱨᱟᱹᱣ ᱠᱟᱛᱮᱫ ᱫᱚ ᱦᱟᱸᱜ ᱩᱱᱤ ᱫᱚ ᱟᱹᱣᱦᱟᱹ ᱫᱚ ᱵᱟᱭ ᱠᱚᱢᱮᱱᱴᱮᱜᱼᱟᱭ᱾ ᱩᱱᱤ ᱧᱮᱞ ᱯᱩᱨᱟᱹᱣ ᱠᱟᱛᱮᱫ ᱵᱟᱹᱲᱤᱡᱟᱜ ᱮ ᱠᱚᱢᱮᱱᱴᱮᱜᱼᱟᱭ, ᱟᱨ ᱡᱩᱫᱤ ᱵᱮᱥᱟᱜ ᱮ ᱠᱚᱢᱮᱱᱴᱮᱜᱼᱟᱭ, ᱛᱚᱵᱮ ᱦᱚᱸ ᱧᱮᱞ ᱯᱩᱨᱟᱹᱣ ᱠᱟᱛᱮᱫ ᱜᱮ ᱵᱮᱥᱟᱜ ᱮ ᱠᱚᱢᱮᱱᱴᱮᱜᱼᱟᱭ᱾ ᱛᱚ ᱠᱟᱛᱷᱟ ᱫᱚ ᱦᱩᱭᱩᱜ ᱠᱟᱱᱟ, ᱵᱟᱹᱲᱤᱡ ᱟᱨ ᱵᱮᱥᱟᱜ ᱫᱚ ᱟᱡᱟᱜ ᱢᱚᱨᱡᱤ, ᱟᱡ ᱫᱚ ᱟᱵᱚᱭᱤᱡ ᱪᱚᱴ ᱪᱟᱸᱫᱚ ᱵᱟᱨᱟᱵᱟᱹᱨᱤ ᱦᱚᱲ ᱠᱟᱱᱟᱭ᱾ ᱩᱱᱤ ᱧᱮᱞ ᱞᱮᱱᱟ ᱡᱮ ᱠᱤ ᱟᱵᱚ ᱵᱟᱨ ᱯᱮ ᱯᱩᱭᱥᱟᱹ ᱵᱚᱱ ᱧᱟᱢᱟ᱾ ᱛᱚ ᱱᱚᱣᱟ ᱫᱚ ᱤᱭᱩᱴᱩᱵᱽ ᱠᱚᱨᱮᱱᱟᱜ ᱠᱟᱛᱷᱟᱧ ᱞᱟᱹᱭᱮᱜᱼᱟ᱾ ᱡᱟᱦᱟᱸ ᱞᱮᱠᱟ ᱢᱤᱫᱴᱟᱝ ᱡᱟᱛᱨᱟ ᱠᱟᱛᱷᱟ ᱡᱩᱫᱤ ᱵᱚᱱ ᱞᱟᱹᱭᱟ, ᱩᱱᱠᱩ ᱯᱟᱵᱽᱞᱤᱠ ᱠᱚ ᱧᱮᱞᱟ, ᱛᱚᱵᱮ ᱛᱚ ᱯᱨᱚᱰᱭᱩᱥᱚᱨ ᱡᱟᱦᱟᱸᱭ ᱡᱟᱛᱨᱟ ᱯᱟᱨᱴᱤ ᱢᱟᱹᱞᱤᱠ, ᱩᱱᱤ ᱫᱚ ᱯᱩᱭᱥᱟᱹᱭ ᱧᱟᱢᱟᱭ᱾ ᱩᱱᱤ ᱯᱩᱭᱥᱟᱹᱭ ᱧᱟᱢᱟᱭ, ᱛᱚᱵᱮ ᱛᱚ ᱟᱨᱴᱤᱥᱴ ᱫᱚᱭ ᱯᱮᱢᱮᱱᱴ ᱠᱚᱣᱟᱭ᱾ ᱟᱨ ᱡᱩᱫᱤ ᱟᱨᱴᱤᱥᱴ ᱡᱩᱫᱤ ᱯᱟᱵᱽᱞᱤᱠ ᱥᱟᱞᱟᱜ ᱠᱚ ᱛᱟᱯᱟᱢᱟ, ᱯᱟᱵᱽᱞᱤᱠ ᱥᱟᱞᱟᱜ ᱠᱚ ᱠᱷᱟᱹᱯᱟᱹᱨᱤᱜᱼᱟ, ᱛᱚᱵᱮ ᱫᱚ ᱯᱚᱨᱚᱵᱚᱨᱛᱤ ᱥᱚᱢᱚᱭ ᱨᱮ ᱯᱟᱵᱽᱞᱤᱠ ᱜᱮ ᱡᱩᱫᱤ ᱵᱟᱠᱚ ᱧᱮᱞᱟ ᱩᱱᱠᱩᱣᱟᱜ ᱡᱟᱛᱨᱟ ᱯᱟᱨᱴᱤ, ᱩᱱᱤ ᱢᱟᱹᱞᱤᱠ ᱚᱠᱟ ᱠᱷᱚᱡ ᱯᱩᱭᱥᱟᱹᱭ ᱧᱟᱢᱟᱭ, ᱟᱨᱴᱤᱥᱴ ᱪᱤᱠᱟᱹᱛᱮ ᱯᱮᱢᱮᱱᱴ ᱠᱚᱣᱟᱭ? ᱚᱱᱟ ᱠᱷᱟᱹᱛᱤᱨ ᱤᱱᱰᱟᱭᱨᱮᱠᱴᱞᱤ ᱯᱟᱵᱽᱞᱤᱠ ᱥᱟᱞᱟᱜ ᱫᱚ ᱛᱟᱯᱟᱢ ᱠᱟᱛᱷᱟ ᱜᱮ ᱵᱟᱝᱟ, ᱛᱟᱯᱟᱢ ᱠᱟᱛᱷᱟ ᱜᱮ ᱵᱟᱝᱟ᱾ ᱱᱚᱣᱟ ᱫᱚ ᱮᱠᱟᱞ ᱜᱮ ᱵᱟᱹᱲᱤᱡ ᱜᱮᱭᱟ, ᱯᱩᱨᱟᱹ ᱵᱟᱹᱲᱤᱡ ᱜᱮᱭᱟ᱾ ᱪᱮᱫᱟᱜ ᱤᱧ ᱞᱟᱹᱭᱮᱜᱼᱟ, ᱧᱮᱞ ᱛᱟᱵᱚᱱ ᱯᱮ, ᱢᱤᱫᱴᱟᱝ ᱤᱱᱰᱟᱥᱴᱨᱤ ᱪᱟᱹᱞᱩᱭᱮᱫᱼᱟ ᱵᱚᱱ ᱪᱮᱫ ᱠᱷᱟᱹᱛᱤᱨ? ᱢᱤᱫᱴᱟᱝ ᱯᱟᱵᱽᱞᱤᱠ ᱴᱷᱮᱡ ᱠᱷᱚᱡ ᱯᱩᱭᱥᱟᱹ ᱟᱨᱡᱟᱣ ᱵᱟᱠᱷᱨᱟ ᱜᱮ᱾ ᱢᱟᱱᱮ ᱯᱟᱵᱽᱞᱤᱠ ᱮ ᱮᱱᱴᱟᱨᱴᱮᱱᱢᱮᱱᱴ ᱟᱭ ᱢᱤᱫ ᱫᱤᱱ, ᱚᱱᱠᱟ ᱜᱮ ᱢᱤᱫ ᱫᱤᱱ ᱢᱤᱫ ᱫᱤᱱ ᱜᱚᱴᱟ ᱜᱮ ᱡᱚᱠᱷᱚᱱ ᱵᱚᱱ ᱥᱳᱭᱟ ᱢᱤᱫᱴᱟᱝ ᱡᱟᱛᱨᱟ ᱯᱟᱨᱴᱤ, ᱚᱱᱟ ᱠᱚᱨᱮ ᱠᱷᱚᱡ ᱯᱩᱭᱥᱟᱹ ᱦᱤᱡᱩᱜᱼᱟ, ᱠᱟᱞᱮᱠᱥᱚᱱᱚᱜᱼᱟ, ᱚᱱᱟ ᱯᱩᱭᱥᱟᱹ ᱛᱮᱜᱮ ᱟᱵᱚᱣᱟᱜ ᱞᱟᱡ ᱟᱹᱥᱩᱞᱚᱜᱼᱟ᱾ ᱛᱚ ᱠᱟᱛᱷᱟ ᱫᱚ ᱚᱱᱟ ᱠᱟᱱᱟ᱾ ᱟᱨ ᱯᱟᱵᱽᱞᱤᱠ ᱫᱚ ᱡᱷᱚᱛᱚᱱᱟᱜ ᱜᱮᱭ ᱞᱟᱹᱭ ᱫᱟᱲᱮᱭᱟᱜᱼᱟ, ᱡᱟᱦᱟᱸ ᱞᱮᱠᱟᱧ ᱞᱟᱹᱭ ᱠᱮᱜᱼᱟ, ᱵᱮᱥᱟᱜ ᱦᱚᱸᱭ ᱞᱟᱹᱭ ᱫᱟᱲᱮᱭᱟᱜᱼᱟ, ᱵᱟᱹᱲᱤᱡᱟᱜ ᱦᱚᱸᱭ ᱞᱟᱹᱭᱟ᱾ ᱳᱯᱮᱱ ᱥᱴᱮᱡᱽ ᱨᱮ, ᱢᱟᱱᱮ ᱡᱟᱦᱟᱸ ᱞᱮᱠᱟ ᱡᱟᱛᱨᱟ ᱯᱟᱨᱴᱤ ᱨᱮᱯᱮ ᱡᱟᱛᱨᱟᱭᱮᱜᱼᱟ, ᱱᱟᱰᱮ ᱡᱟᱦᱟᱱᱟᱜ ᱞᱟᱹᱭ ᱥᱟᱱᱟᱭᱮᱫ ᱠᱚᱣᱟ, ᱞᱟᱹᱭ ᱫᱟᱲᱮᱭᱟᱜᱼᱟ, ᱚᱫᱷᱤᱠᱟᱨ ᱢᱮᱱᱟᱜ ᱛᱟᱭ, ᱞᱟᱹᱭ ᱫᱟᱲᱮᱭᱟᱜᱼᱟ᱾ ᱟᱢ ᱚᱠᱟ ᱞᱮᱠᱟᱢ ᱨᱤᱭᱟᱠᱥᱚᱱᱮᱜᱼᱟ, ᱚᱠᱟ ᱞᱮᱠᱟᱢ ᱨᱤᱭᱟᱠᱴᱮᱜᱼᱟ, ᱚᱱᱟ ᱫᱚ ᱟᱢᱟᱜ ᱢᱮᱴᱟᱨ ᱠᱟᱱᱟ᱾ ᱯᱟᱵᱽᱞᱤᱠ ᱫᱚᱭ ᱞᱟᱹᱭᱟ, ᱟᱹᱰᱤ ᱨᱚᱠᱚᱢ ᱯᱟᱵᱽᱞᱤᱠ᱾ ᱟᱢ ᱫᱚ ᱢᱤᱫ ᱦᱚᱲ ᱠᱟᱱᱟᱢ ᱛᱤᱸᱜᱩ ᱟᱠᱟᱱᱟᱢ ᱥᱴᱮᱡᱽ ᱪᱮᱛᱟᱱ ᱨᱮ, ᱢᱮᱱᱠᱷᱟᱱ ᱞᱟᱛᱟᱨ ᱨᱮ ᱯᱟᱵᱽᱞᱤᱠ ᱫᱚ ᱦᱟᱡᱟᱨ ᱦᱟᱡᱟᱨ ᱠᱚ ᱛᱤᱸᱜᱩ ᱟᱠᱟᱱᱟ᱾ ᱛᱚᱵᱮ ᱫᱚ ᱟᱢ ᱢᱤᱫ ᱦᱚᱲᱟᱜ ᱢᱚᱱᱮ ᱥᱟᱞᱟᱜ ᱦᱟᱡᱟᱨ ᱜᱚᱴᱟᱝᱟᱜ ᱢᱚᱱᱮ ᱥᱚᱢᱟᱱᱟ ᱠᱤ? ᱵᱟᱭ ᱥᱚᱢᱟᱱᱟᱭ ᱥᱮ᱾ ᱛᱚᱵᱮ ᱫᱚ ᱚᱸᱰᱮ ᱚᱠᱚᱭ ᱵᱩᱞ ᱦᱚᱲ ᱦᱚᱸᱭ ᱛᱟᱦᱮᱸ ᱠᱚᱜᱼᱟᱭ, ᱚᱠᱚᱭ ᱥᱚᱛᱮ ᱦᱚᱲ, ᱨᱤᱛᱟᱹ ᱦᱚᱲ ᱦᱚᱸᱭ ᱛᱟᱦᱮᱸ ᱠᱚᱜᱼᱟᱭ, ᱚᱠᱚᱭ ᱵᱮᱥ ᱵᱷᱟᱹᱵᱤ ᱦᱚᱸᱭ ᱛᱟᱦᱮᱸ ᱠᱚᱜᱼᱟᱭ, ᱚᱠᱚᱭ ᱵᱟᱹᱲᱤᱡ ᱵᱷᱟᱹᱵᱤ ᱦᱚᱸᱭ ᱛᱟᱦᱮᱸ ᱠᱚᱜᱼᱟᱭ, ᱚᱠᱚᱭ ᱜᱩᱱᱰᱟ ᱵᱚᱫᱢᱟᱥ ᱦᱚᱸᱭ ᱛᱟᱦᱮᱸ ᱠᱚᱜᱼᱟᱭ, ᱚᱠᱚᱭ ᱯᱩᱨᱟᱹ ᱥᱟᱹᱫᱷᱩ ᱥᱚᱱᱛᱚ ᱦᱚᱸᱭ ᱛᱟᱦᱮᱸ ᱠᱚᱜᱼᱟᱭ᱾ ᱢᱮᱱᱠᱷᱟᱱ ᱟᱢ ᱡᱟᱦᱟᱸᱭ ᱡᱮ ᱥᱴᱮᱡᱽ ᱨᱮᱢ ᱯᱟᱨᱯᱷᱚᱨᱢᱮᱜᱼᱟ, ᱟᱢ ᱫᱚ ᱮᱠᱟᱞ ᱮᱠᱞᱟ ᱜᱮᱭᱟᱢ᱾ ᱟᱢ ᱫᱚ ᱦᱟᱸᱜ ᱚᱠᱟ ᱞᱮᱠᱟᱱ ᱦᱚᱲ ᱠᱟᱱ ᱪᱚᱢ, ᱟᱢ ᱵᱮᱥ ᱦᱚᱲ ᱜᱮᱢ ᱦᱩᱭ ᱠᱚᱜ, ᱢᱮᱱᱠᱷᱟᱱ ᱧᱮᱧᱮᱞ ᱦᱚᱲ ᱫᱚ ᱟᱹᱰᱤ ᱨᱚᱠᱚᱢ ᱠᱚ ᱦᱮᱡ ᱟᱠᱟᱱᱟ᱾ ᱛᱚ ᱟᱹᱰᱤ ᱨᱚᱠᱚᱢᱟᱜ ᱢᱚᱪᱟ ᱠᱷᱚᱡ ᱢᱟ ᱟᱹᱰᱤ ᱨᱚᱠᱚᱢ ᱠᱚᱢᱮᱱᱴᱥ ᱚᱰᱚᱠᱚᱜᱼᱟ ᱥᱮ᱾ ᱛᱚ ᱚᱱᱟ ᱠᱚᱢᱮᱱᱴᱥ ᱨᱮ ᱨᱤᱭᱟᱠᱥᱚᱱ ᱠᱟᱛᱷᱟ ᱫᱚ ᱪᱮᱫᱟᱜ? ᱨᱤᱭᱟᱠᱥᱚᱱ ᱠᱟᱛᱷᱟ ᱫᱚ ᱵᱟᱝᱟ᱾ ᱟᱵᱚ ᱫᱚ ᱢᱤᱫᱴᱟᱝ ᱡᱟᱭᱜᱟ ᱨᱮᱫᱚ ᱵᱟᱵᱚᱱ ᱯᱨᱳᱜᱨᱟᱢ, ᱟᱹᱰᱤ ᱜᱟᱱ ᱡᱟᱭᱜᱟ ᱨᱮᱵᱚᱱ ᱯᱨᱳᱜᱨᱟᱢᱟ, ᱟᱹᱰᱤ ᱨᱚᱠᱚᱢ ᱦᱚᱲ ᱥᱟᱞᱟᱜ ᱵᱚᱱ ᱧᱮᱯᱮᱞ ᱠᱟᱱᱟ᱾ ᱛᱚ ᱚᱱᱟ ᱠᱷᱟᱹᱛᱤᱨ ᱤᱧ ᱞᱟᱹᱭᱮᱜᱼᱟ, ᱵᱮᱥ ᱦᱚᱲ ᱥᱟᱞᱟᱜ ᱦᱚᱸ ᱵᱩᱜᱤ ᱦᱚᱲ ᱥᱟᱞᱟᱜ ᱦᱚᱸ ᱵᱚᱱ ᱨᱚᱯᱚᱲᱟ᱾ ᱛᱚ ᱚᱱᱟ ᱠᱮᱥ ᱨᱮᱫᱚ ᱟᱯᱱᱟᱨᱟᱜ ᱠᱟᱹᱢᱤ ᱦᱩᱭᱩᱜ ᱠᱟᱱᱟᱢ ᱮᱱᱮᱡᱟ, ᱮᱱᱮᱡ ᱠᱮᱜᱼᱟᱢ, ᱪᱟᱵᱟᱭᱮᱱᱟ᱾ ᱢᱮᱱᱠᱷᱟᱱ ᱱᱚᱰᱮ ᱢᱤᱫᱴᱟᱝ ᱪᱤᱛᱟᱹᱨ ᱧᱮᱞ ᱟᱠᱟᱱᱟ, ᱱᱚᱝᱠᱟᱱᱟᱜ ᱪᱤᱛᱟᱹᱨ, ᱢᱟᱱᱮ ᱢᱤᱫᱴᱟᱝ ᱠᱩᱲᱤ ᱜᱤᱫᱽᱨᱟᱹ ᱮᱱᱮᱡᱮᱜᱼᱟᱭ, ᱢᱤᱫᱴᱟᱝ ᱡᱟᱛᱨᱟ ᱯᱟᱨᱴᱤ ᱨᱮᱠᱚ ᱰᱮᱱᱥᱮᱜᱼᱟ᱾ ᱯᱟᱵᱽᱞᱤᱠ ᱦᱟᱸᱜ ᱡᱟᱦᱟᱱᱟᱜ ᱜᱮ ᱞᱟᱹᱭ ᱠᱮᱫ, ᱩᱱᱤ ᱟᱸᱡᱚᱢ ᱧᱟᱢ ᱠᱟᱜᱼᱟᱭ, ᱱᱚᱝᱠᱟᱭ ᱨᱤᱭᱟᱠᱴ ᱠᱮᱜᱼᱟᱭ ᱩᱱᱤ ᱠᱩᱲᱤ ᱜᱤᱫᱽᱨᱟᱹ, ᱢᱟᱱᱮ ᱵᱟᱭ ᱥᱟᱦᱟᱣ ᱫᱟᱲᱮ ᱠᱟᱜᱼᱟ, ᱛᱟᱯᱟᱢ ᱵᱟᱠᱷᱨᱟᱭ ᱫᱟᱹᱲ ᱥᱮᱱᱚᱜ ᱠᱟᱱᱟ᱾ ᱚᱱᱟ ᱯᱷᱩᱴᱮᱡᱽ ᱱᱟᱥᱮᱱᱟᱜ ᱵᱚᱱ ᱧᱮᱞ ᱧᱚᱜ ᱞᱮᱜᱮ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱵᱤᱴᱤ ᱜᱤᱫᱽᱨᱟᱹ ᱟᱹᱰᱤ ᱡᱳᱨ ᱜᱮ ᱨᱟᱹᱜᱤ ᱪᱟᱵᱟ ᱟᱠᱟᱱᱟᱭ᱾ ᱟᱨ ᱚᱠᱟ ᱞᱮᱠᱟ ᱵᱤᱦᱮᱵᱽ ᱮᱫᱟᱭ ᱧᱮᱞᱮ ᱛᱟᱵᱚᱱ ᱯᱮ᱾ ᱩᱱᱤ ᱞᱟᱹᱭᱮᱫᱟᱭ ᱡᱮ ᱚᱠᱚᱭ ᱠᱚᱯᱮ ᱨᱚᱲᱮᱫ ᱠᱷᱟᱱ ᱫᱚ ᱱᱚᱰᱮ ᱦᱮᱡ ᱠᱟᱛᱮᱫ ᱮᱱᱮᱡ ᱯᱮ, ᱚᱱᱟ ᱞᱟᱹᱭ ᱥᱟᱱᱟᱭᱮ ᱠᱟᱱᱟ᱾ ᱢᱮᱱᱠᱷᱟᱱ ᱵᱤᱴᱤ ᱡᱟᱦᱟᱸᱭ ᱠᱚᱠᱚ ᱧᱮᱞᱮᱫᱼᱟ, ᱩᱱᱠᱩ ᱫᱚ ᱮᱱᱮᱡ ᱵᱟᱠᱷᱨᱟ ᱫᱚ ᱵᱟᱠᱚ ᱦᱮᱡ ᱟᱠᱟᱱᱟ, ᱩᱱᱠᱩ ᱫᱚ ᱧᱮᱧᱮᱞ ᱵᱟᱠᱷᱨᱟ ᱠᱚ ᱦᱮᱡ ᱟᱠᱟᱱᱟ᱾ ᱵᱟᱯᱟᱨᱮ, ᱫᱟᱹᱲ ᱥᱮᱱ ᱱᱟᱭ, ᱛᱷᱟᱹᱭᱟᱹ ᱩᱛᱟᱹᱨ ᱠᱮᱫᱮᱭᱟᱭ ᱪᱮᱫ ᱪᱚᱝ᱾ ᱩᱱᱟᱹᱜ ᱨᱟᱹᱜᱤ ᱫᱚ ᱵᱟᱭ ᱴᱷᱤᱠ ᱠᱟᱱᱟᱭ ᱵᱤᱴᱤ, ᱛᱷᱟᱹᱭᱟᱹ ᱫᱷᱟᱹᱵᱤᱡ, ᱛᱟᱯᱟᱢ ᱫᱷᱟᱹᱵᱤᱡ ᱫᱚ ᱵᱟᱭ ᱴᱷᱤᱠ ᱠᱟᱱᱟᱭ᱾ ᱩᱱᱠᱩ ᱫᱚ ᱧᱮᱧᱮᱞ ᱠᱚ ᱦᱮᱡ ᱟᱠᱟᱱᱟ᱾ ᱟᱢ ᱫᱚᱢ ᱮᱱᱮᱡᱮᱜᱼᱟ, ᱟᱢ ᱵᱮᱥᱮᱢ ᱮᱱᱮᱡ ᱠᱮᱫ, ᱠᱷᱟᱨᱟᱯᱮᱢ ᱮᱱᱮᱡ ᱠᱮᱫ, ᱩᱱᱠᱩ ᱠᱚ ᱧᱮᱞᱟ, ᱧᱮᱞ ᱠᱟᱛᱮᱫ ᱠᱚ ᱠᱚᱢᱮᱱᱴᱟ, ᱨᱚᱲᱟᱠᱚ᱾ ᱚᱱᱟ ᱫᱚ ᱱᱚᱨᱢᱟᱞ ᱠᱟᱛᱷᱟ ᱠᱟᱱᱟ, ᱱᱚᱣᱟ ᱫᱚ ᱫᱤᱱ ᱦᱤᱞᱳᱜᱟᱜ ᱜᱷᱚᱴᱱᱟ ᱠᱟᱱᱟ᱾ ᱟᱨ ᱡᱮ ᱱᱚᱝᱠᱟ ᱨᱟᱹᱜᱤ ᱠᱟᱛᱮᱫ ᱫᱟᱹᱲ ᱥᱮᱱ ᱠᱟᱛᱮᱫ ᱛᱷᱟᱹᱭᱟᱹ ᱥᱟᱱᱟᱭᱮᱫ ᱢᱮᱭᱟ, ᱟᱨ ᱵᱟᱝ ᱚᱱᱠᱟᱢ ᱮᱜᱮᱨᱮᱫ ᱠᱚᱣᱟ, ᱱᱚᱣᱟ ᱫᱚ ᱵᱟᱭ ᱡᱩᱛᱩᱜ ᱠᱟᱱᱟ᱾ ᱟᱢ ᱫᱚ ᱟᱨᱴᱤᱥᱴ ᱠᱟᱱᱟᱢ, ᱟᱨᱴᱤᱥᱴ ᱞᱮᱠᱟᱛᱮ ᱛᱟᱦᱮᱱ ᱢᱮ᱾ ᱟᱨ ᱵᱟᱝ ᱢᱤᱫᱴᱮᱱ ᱰᱮᱱᱥᱚᱨ ᱠᱟᱱᱟᱢ, ᱮᱱᱮᱡ ᱢᱮ, ᱥᱴᱮᱡᱽ ᱨᱮᱢ ᱦᱮᱡ ᱟᱠᱟᱱᱟ, ᱢᱤᱭᱩᱡᱤᱠ ᱵᱟᱡᱟᱜ ᱠᱟᱱᱟ, ᱮᱱᱮᱡ ᱢᱮ᱾ ᱵᱟᱯᱟ, ᱱᱚᱜᱼᱚᱭ ᱛᱚᱢ ᱮᱱᱮᱡᱮᱜᱼᱟ, ᱵᱮᱥ ᱜᱮᱛᱚᱢ ᱮᱱᱮᱡᱮᱜᱼᱟ, ᱟᱹᱪᱩᱨ ᱜᱚᱫᱚᱜ ᱠᱟᱱᱟ ᱛᱟᱯᱟᱢ ᱛᱩᱞᱩᱡ ᱦᱚᱸ᱾ ᱟᱫᱚ ᱮᱴᱠᱮᱴᱚᱬᱮ ᱫᱚ ᱪᱮᱫ? ᱵᱟᱯᱟᱨᱮ, ᱡᱟᱦᱟᱸ ᱵᱩᱡᱷᱟᱹᱜ ᱠᱟᱱᱟ, ᱱᱚᱜᱼᱚᱭ ᱛᱚ, ᱱᱚᱜᱼᱚᱭ ᱵᱷᱟᱹᱜᱤ ᱮᱱᱮᱡᱮᱜᱼᱟ, ᱱᱚᱜᱼᱚᱭ᱾ ᱵᱟᱯᱟ, ᱮᱱᱮᱡ ᱫᱚ ᱮᱱᱮᱡᱮᱜᱼᱟ, ᱢᱮᱱᱠᱷᱟᱱ ᱱᱟᱛᱮ ᱫᱚ ᱱᱟᱹᱠᱩ ᱥᱟᱞᱟᱜ ᱮ ᱛᱟᱯᱟᱢ ᱠᱟᱱᱟ᱾ ᱟᱫᱚ ᱵᱟᱭ ᱴᱷᱤᱠ ᱠᱟᱱᱟᱭ ᱚᱱᱠᱟ ᱛᱟᱯᱟᱢ ᱠᱚᱫᱚ᱾ ᱪᱮᱫᱟᱜ ᱥᱮ ᱟᱯᱮ ᱫᱚ ᱮᱱᱮᱡ ᱯᱮ ᱦᱮᱡ ᱟᱠᱟᱱᱟ, ᱮᱱᱮᱡ ᱯᱮ ᱟᱨ ᱨᱩᱣᱟᱹᱲ ᱡᱚᱝᱟᱜ ᱯᱮ᱾ ᱟᱨ ᱛᱟᱯᱟᱢ ᱠᱟᱛᱮ ᱪᱮᱫ ᱦᱩᱭᱩᱜᱼᱟ? ᱱᱩᱠᱩ ᱠᱷᱟᱹᱛᱤᱨ ᱜᱮᱛᱚ ᱟᱯᱮ ᱱᱚᱰᱮ ᱯᱮ ᱫᱮᱠᱷᱟᱭᱮᱜᱼᱟ᱾ ᱛᱚ ᱤᱧᱟᱹᱜ ᱞᱟᱹᱭ ᱫᱚ, ᱩᱱᱠᱩ ᱯᱟᱵᱽᱞᱤᱠ ᱡᱩᱫᱤ ᱵᱟᱹᱲᱤᱡᱟᱜ ᱦᱚᱸᱠᱚ ᱞᱟᱹᱭ ᱠᱟᱣᱫᱮᱭᱟ, ᱯᱩᱨᱟᱹ ᱠᱷᱟᱨᱟᱯᱟᱜ ᱦᱚᱸᱠᱚ ᱞᱟᱹᱭ ᱠᱟᱣᱫᱮᱭᱟ, ᱴᱷᱤᱠ ᱜᱮᱭᱟ, ᱚᱸᱰᱮ ᱫᱚ ᱱᱩᱭ ᱫᱚ ᱤᱜᱱᱳᱨ ᱠᱟᱛᱷᱟ᱾ ᱩᱱᱤ ᱫᱚ ᱚᱱᱟ ᱫᱚ ᱵᱟᱭ ᱢᱮᱫ ᱞᱩᱛᱩᱨᱟᱭ᱾ ᱟᱢᱟᱜ ᱮᱱᱮᱡ ᱮᱢ ᱪᱟᱞᱟᱣ ᱟᱠᱟᱱᱟ ᱥᱴᱮᱡᱽ ᱨᱮ, ᱵᱟᱥ, ᱢᱤᱭᱩᱡᱤᱠ ᱵᱟᱡᱟᱜ ᱠᱟᱱᱟᱢ, ᱮᱱᱮᱡᱮᱜᱼᱟ, ᱮᱱᱮᱡ ᱪᱟᱵᱟᱭᱮᱱᱟᱢ, ᱨᱩᱣᱟᱹᱲ ᱦᱮᱡ ᱮᱱᱟ᱾ ᱟᱨᱦᱚᱸᱢ ᱫᱟᱲᱮᱭᱟᱜ ᱠᱷᱟᱱ ᱩᱱᱠᱩ ᱡᱟᱦᱟᱸᱭ ᱠᱚ ᱵᱟᱹᱲᱤᱡ ᱠᱚᱠᱚ ᱞᱟᱹᱭᱮᱜᱼᱟ, ᱩᱱᱠᱩ ᱟᱨᱦᱚᱸ ᱢᱩᱞᱩᱡ ᱢᱮᱥᱟ ᱞᱟᱸᱫᱟ ᱦᱚᱴᱚ ᱟᱠᱚᱢ, ᱱᱟᱯᱟᱭ ᱜᱮ᱾ ᱟᱢ ᱨᱤᱭᱟᱠᱴ ᱠᱟᱛᱷᱟ ᱫᱚ ᱵᱟᱝᱟ᱾ ᱟᱹᱰᱤ ᱨᱚᱠᱚᱢ ᱠᱟᱛᱷᱟ ᱠᱚ ᱞᱟᱹᱭᱟ, ᱟᱹᱰᱤ ᱨᱚᱠᱚᱢ ᱠᱚ ᱠᱚᱢᱮᱱᱴᱟ, ᱚᱸᱰᱮ ᱫᱚ ᱨᱤᱭᱟᱠᱴ ᱠᱟᱛᱷᱟ ᱫᱚ ᱵᱟᱝᱟ᱾ ᱛᱚ ᱱᱩᱭ ᱨᱤᱭᱟᱠᱴ ᱠᱟᱛᱮ ᱟᱹᱰᱤ ᱢᱟᱨᱟᱝ ᱮ ᱵᱷᱩᱞ ᱠᱟᱜᱼᱟᱭ᱾ ᱟᱫᱚ ᱨᱤᱭᱟᱠᱴ ᱠᱟᱛᱷᱟ ᱫᱚ ᱵᱟᱝᱟ, ᱪᱮᱫᱟᱜ ᱥᱮ ᱟᱹᱰᱤ ᱨᱚᱠᱚᱢ ᱯᱟᱵᱽᱞᱤᱠ ᱠᱚ ᱦᱤᱡᱩᱜ ᱠᱟᱱᱟ, ᱡᱟᱦᱟᱸ ᱞᱮᱠᱟᱧ ᱞᱟᱹᱭ ᱠᱮᱜᱼᱟ᱾ ᱛᱚ ᱱᱚᱜᱼᱚᱭ ᱱᱚᱣᱟ ᱪᱤᱛᱟᱹᱨ ᱨᱮ ᱱᱚᱝᱠᱟ ᱧᱮᱞᱚᱜ ᱠᱟᱱᱟ, ᱟᱹᱰᱤ ᱫᱩᱠ ᱵᱩᱡᱷᱟᱹᱣᱮᱱᱟ ᱱᱚᱣᱟ ᱪᱤᱛᱟᱹᱨ, ᱪᱮᱫᱟᱜ ᱥᱮ ᱡᱟᱦᱟᱸ ᱞᱮᱠᱟ ᱩᱱᱤ ᱠᱩᱲᱤ ᱜᱤᱫᱽᱨᱟᱹ ᱨᱤᱭᱟᱠᱴ ᱠᱟᱜᱼᱟᱭ, ᱚᱱᱠᱟ ᱫᱚ ᱦᱩᱭᱩᱜ ᱠᱟᱛᱷᱟ ᱫᱚ ᱵᱟᱝᱟ᱾ ᱟᱨ ᱯᱟᱵᱽᱞᱤᱠ ᱤᱫᱤ ᱠᱟᱛᱮᱫ ᱜᱮ ᱟᱨᱴᱤᱥᱴ ᱫᱚ, ᱯᱟᱵᱽᱞᱤᱠ ᱡᱩᱫᱤ ᱵᱟᱭ ᱥᱟᱯᱳᱨᱴ ᱢᱮᱭᱟᱭ, ᱯᱟᱵᱽᱞᱤᱠ ᱡᱩᱫᱤ ᱵᱟᱭ ᱠᱩᱥᱤᱭᱟᱜᱼᱟᱭ, ᱛᱚᱵᱮ ᱫᱚ ᱚᱠᱚᱭ ᱧᱮᱞ ᱛᱟᱢᱟᱭ ᱡᱟᱛᱨᱟ? ᱚᱠᱚᱭ ᱧᱮᱞ ᱛᱟᱢᱟᱭ ᱟᱢᱟᱜ ᱮᱱᱮᱡ? ᱚᱱᱟ ᱟᱢᱟᱜ ᱮᱱᱮᱡ ᱡᱚ ᱚᱸᱰᱮᱢ ᱰᱮᱱᱥ ᱮᱫ ᱫᱚ ᱚᱠᱚᱭ ᱵᱟᱠᱷᱨᱟ? ᱯᱟᱵᱽᱞᱤᱠ ᱵᱟᱠᱷᱨᱟ ᱜᱮᱛᱚᱢ ᱮᱱᱮᱡᱮᱜᱼᱟ, ᱯᱟᱵᱽᱞᱤᱠ ᱠᱩᱥᱤ ᱨᱟᱹᱥᱠᱟᱹ ᱵᱟᱠᱷᱨᱟ᱾ ᱵᱟᱫᱽᱫᱷᱚ ᱫᱚ ᱵᱟᱝᱟ, ᱟᱢ ᱫᱚ ᱠᱩᱥᱤ ᱛᱮᱢ ᱪᱟᱞᱟᱣ ᱟᱠᱟᱱᱟ, ᱯᱮᱢᱮᱱᱴ ᱮᱢ ᱧᱟᱢᱮᱜᱼᱟ ᱚᱱᱟ ᱵᱟᱠᱷᱨᱟ᱾ ᱛᱚ ᱚᱱᱟ ᱯᱮᱢᱮᱱᱴ ᱚᱠᱟ ᱠᱷᱚᱱᱮᱢ ᱧᱟᱢᱟ? ᱩᱱᱤ ᱯᱟᱵᱽᱞᱤᱠ ᱮ ᱴᱤᱠᱚᱴ ᱠᱟᱛᱮ ᱮ ᱵᱚᱞᱚᱱᱟᱭ, ᱚᱱᱮ ᱚᱱᱟ ᱯᱩᱭᱥᱟᱹ ᱜᱮ ᱠᱚᱱᱵᱷᱟᱨᱴᱚᱜᱼᱟ ᱟᱢᱟᱜ ᱥᱮᱞᱟᱨᱤ ᱨᱮ᱾ ᱛᱚ ᱟᱢᱟᱜ ᱥᱮᱞᱟᱨᱤ ᱨᱮ ᱠᱚᱱᱵᱷᱟᱨᱴ ᱮᱱ ᱯᱚᱨᱮ ᱟᱢ ᱤᱱᱟᱹ ᱯᱚᱨᱮ ᱚᱱᱟ ᱯᱩᱭᱥᱟᱹ ᱜᱮᱢ ᱧᱟᱢᱟ᱾ ᱛᱚᱵᱮ ᱫᱚ ᱩᱱᱤ ᱦᱚᱲ ᱥᱟᱞᱟᱜ ᱜᱮ ᱟᱢᱮᱢ ᱫᱩᱥᱢᱚᱱᱤᱭᱮᱜᱼᱟ, ᱪᱤᱠᱟᱹ ᱜᱟᱱᱚᱜᱼᱟ? ᱚᱱᱟ ᱠᱷᱟᱹᱛᱤᱨ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱯᱮ ᱛᱟᱵᱚᱱᱟ, ᱨᱤᱠᱩᱭᱮᱥᱴ ᱤᱧ ᱯᱟᱦᱴᱟ ᱠᱷᱚᱱ, ᱤᱭᱩᱴᱩᱵᱚᱨ ᱯᱮ ᱦᱩᱭᱮᱱ, ᱤᱭᱩᱴᱩᱵᱽ ᱨᱮᱯᱮ ᱠᱟᱹᱢᱤᱭᱮᱱ, ᱟᱨ ᱵᱟᱝ ᱥᱳᱥᱟᱞ ᱢᱤᱰᱤᱭᱟ ᱨᱮ ᱡᱟᱦᱟᱸ ᱨᱮᱜᱮ ᱯᱮ ᱠᱟᱹᱢᱤᱭᱮᱱ, ᱟᱨ ᱵᱟᱝ ᱡᱟᱛᱨᱟ ᱨᱮᱯᱮ ᱠᱟᱹᱢᱤ ᱠᱮᱫ, ᱟᱨ ᱵᱟᱝ ᱯᱷᱤᱞᱢ ᱞᱟᱭᱤᱱ, ᱟᱞᱵᱟᱢ ᱞᱟᱭᱤᱱ ᱨᱮᱯᱮ ᱠᱟᱹᱢᱤ ᱠᱮᱫ, ᱡᱟᱦᱟᱸ ᱛᱤᱱᱟᱹᱜ ᱜᱮ ᱟᱨᱴᱤᱥᱴ, ᱵᱮᱥᱟᱜ ᱵᱩᱜᱤᱭᱟᱜ ᱟᱵᱚ ᱯᱷᱤᱞᱢ ᱮᱢ ᱵᱮᱱᱟᱣ ᱠᱮᱜᱼᱟ, ᱚᱠᱟ ᱞᱮᱠᱟᱢ ᱮᱠᱴᱤᱝ ᱠᱟᱜᱼᱟ, ᱚᱱᱟ ᱫᱚ ᱚᱠᱚᱭ ᱠᱩᱥᱤᱭᱟᱜ ᱠᱟᱱ ᱠᱷᱟᱱᱮ ᱥᱟᱨᱦᱟᱣᱮᱫ ᱢᱮᱭᱟᱭ, ᱚᱠᱚᱭ ᱵᱟᱭ ᱠᱩᱥᱤᱭᱟᱜ ᱠᱟᱱᱟᱭ ᱩᱱᱤ ᱫᱚᱭ ᱮᱜᱮᱨᱮᱫ ᱢᱮᱭᱟᱭ, ᱨᱚᱦᱮᱫᱮᱫ ᱢᱮᱭᱟᱭ᱾ ᱛᱚ ᱚᱱᱟ ᱫᱚ ᱤᱜᱱᱳᱨ ᱠᱟᱛᱷᱟ, ᱩᱱᱠᱩ ᱫᱚᱠᱚ ᱞᱟᱹᱭ ᱜᱮᱭᱟ᱾ ᱤᱴᱥ ᱳᱠᱮ, ᱟᱨᱦᱚᱸ ᱟᱢ ᱥᱤᱠᱷᱱᱟᱹᱛᱚᱜ ᱠᱟᱛᱷᱟ, ᱟᱪᱪᱷᱟ ᱱᱚᱜᱼᱚᱭ ᱱᱚᱣᱟ ᱠᱷᱟᱹᱛᱤᱨ ᱠᱚ ᱨᱟᱹᱜᱤᱱᱟ, ᱱᱚᱜᱼᱚᱭ ᱱᱚᱣᱟ ᱠᱷᱟᱹᱛᱤᱨ ᱠᱚ ᱟᱹᱲᱤᱥᱮᱱᱟ, ᱵᱟᱠᱚ ᱠᱩᱥᱤᱭᱟᱜᱼᱟ, ᱴᱷᱤᱠ ᱜᱮᱭᱟ, ᱱᱚᱝᱠᱟᱱᱟᱜ ᱟᱫᱚ ᱵᱟᱹᱧ ᱵᱮᱱᱟᱣᱟ, ᱱᱚᱝᱠᱟᱱᱟᱜ ᱟᱫᱚ ᱵᱟᱹᱧ ᱠᱚᱨᱟᱣᱟ, ᱮᱴᱟᱜ ᱨᱚᱠᱚᱢᱤᱧ ᱮᱠᱴᱤᱝᱟ᱾ ᱛᱚ ᱱᱚᱜᱼᱚᱭ ᱱᱚᱝᱠᱟ ᱠᱟᱛᱷᱟ, ᱚᱸᱰᱮ ᱠᱷᱚᱡ ᱜᱮᱢ ᱴᱷᱤᱠᱟᱹᱭᱟ ᱯᱟᱵᱽᱞᱤᱠ ᱚᱠᱟ ᱤᱧᱟᱹᱜ ᱠᱚ ᱠᱩᱥᱤᱭᱟᱜ ᱠᱟᱱᱟ, ᱚᱠᱟ ᱵᱟᱠᱚ ᱠᱩᱥᱤᱭᱟᱜ ᱠᱟᱱᱟ᱾ ᱚᱱᱟ ᱚᱸᱰᱮ ᱜᱮᱢ ᱴᱷᱤᱠᱟᱹᱭᱟ ᱤᱧ ᱛᱤᱱᱟᱹᱜ ᱠᱚ ᱥᱟᱯᱳᱨᱴᱤᱧ ᱠᱟᱱᱟ᱾ ᱛᱚ ᱚᱱᱟ ᱫᱚ ᱤᱜᱱᱳᱨ ᱠᱟᱛᱷᱟ, ᱡᱟᱦᱟᱱᱟᱜ ᱜᱮᱠᱚ ᱞᱟᱹᱭ ᱠᱮᱫ ᱤᱜᱱᱳᱨ ᱠᱟᱛᱷᱟ, ᱟᱢ ᱫᱚ ᱟᱢᱟᱜ ᱠᱟᱹᱢᱤ ᱠᱟᱛᱮᱫ ᱮᱢ ᱨᱩᱣᱟᱹᱲ ᱦᱮᱡ ᱠᱚᱜ ᱠᱟᱛᱷᱟ, ᱢᱮᱱᱠᱷᱟᱱ ᱟᱢ ᱚᱸᱰᱮᱢ ᱡᱩᱠᱛᱤ ᱠᱮᱜᱼᱟ᱾ ᱟᱨ ᱯᱟᱵᱽᱞᱤᱠ ᱫᱚ ᱟᱹᱰᱤ ᱰᱷᱮᱨ ᱠᱟᱛᱷᱟ ᱫᱚ ᱵᱟᱹᱧ ᱢᱮᱛᱟ ᱠᱚᱣᱟ, ᱯᱟᱵᱽᱞᱤᱠ ᱫᱚ ᱱᱤᱱᱟᱹᱜ ᱤᱧ ᱞᱟᱹᱭ ᱟᱠᱚᱣᱟ, ᱡᱚᱛᱚ ᱦᱚᱲ ᱜᱮ ᱢᱤᱫᱴᱟᱝ ᱟᱨᱴᱤᱥᱴ ᱡᱟᱦᱟᱸᱭ ᱚᱸᱰᱮ ᱥᱳᱭᱮᱜᱼᱟᱭ, ᱟᱵᱚ ᱡᱟᱦᱟᱸ ᱞᱮᱠᱟ ᱢᱤᱫᱴᱟᱝ ᱯᱷᱤᱞᱢ ᱠᱟᱛᱷᱟ ᱵᱚᱱ ᱞᱟᱹᱭᱟ, 2 ᱜᱷᱚᱱᱴᱟ ᱨᱮᱱᱟᱜ ᱯᱷᱤᱞᱢ ᱥᱩᱴᱤᱝᱚᱜ ᱠᱟᱱᱟ 1 ᱪᱟᱸᱫᱚ, 2 ᱪᱟᱸᱫᱚ, ᱟᱨᱦᱚᱸ ᱵᱚᱞᱤᱣᱩᱰ, ᱦᱚᱞᱤᱣᱩᱰ ᱠᱚ ᱟᱨ ᱵᱟᱝ ᱦᱟᱱᱮ ᱡᱮ ᱴᱚᱞᱤᱣᱩᱰ ᱠᱚ ᱛᱟᱦᱮᱱ ᱠᱟᱱᱟ, ᱥᱟᱣᱩᱛᱷ ᱤᱱᱰᱤᱭᱟᱱ ᱯᱷᱤᱞᱢ ᱠᱚ, ᱚᱱᱟ ᱠᱚᱫᱚ ᱟᱨᱦᱚᱸ 1 ᱥᱮᱨᱢᱟ, 2 ᱥᱮᱨᱢᱟ ᱚᱱᱠᱟ ᱦᱚᱸ ᱞᱟᱜᱟᱜ ᱠᱟᱱᱟ, ᱟᱹᱰᱤ ᱫᱤᱱ ᱠᱚ ᱥᱩᱴᱤᱝᱮᱜᱼᱟ᱾ ᱢᱮᱱᱠᱷᱟᱱ ᱟᱣᱩᱴᱯᱩᱴ ᱫᱚ ᱟᱵᱚ ᱫᱚ 2 ᱜᱷᱚᱱᱴᱟ ᱨᱮᱱᱟᱜ ᱜᱮᱠᱚ ᱮᱢᱟᱵᱚᱱ ᱠᱟᱱᱟ, 2 ᱜᱷᱚᱱᱴᱟ ᱵᱟᱠᱷᱟᱡ ᱦᱟᱨᱰᱞᱤ 2 ᱜᱷᱚᱱᱴᱟ ᱛᱟᱞᱟ, 3 ᱜᱷᱚᱱᱴᱟ ᱦᱚᱸ ᱥᱟᱵ ᱢᱮ, 3 ᱜᱷᱚᱱᱴᱟ ᱢᱟ ᱱᱮᱛᱟᱨᱟᱜ ᱯᱷᱤᱞᱢ ᱢᱟ ᱵᱟᱝᱟ, 2 ᱜᱷᱚᱱᱴᱟ ᱛᱟᱞᱟ ᱵᱟᱠᱷᱟᱡ 2 ᱜᱷᱚᱱᱴᱟ᱾ ᱛᱚ 2 ᱜᱷᱚᱱᱴᱟ ᱨᱮᱱᱟᱜ ᱟᱣᱩᱴᱯᱩᱴ ᱧᱟᱢ ᱵᱟᱠᱷᱨᱟ 2 ᱥᱮᱨᱢᱟ ᱠᱚ ᱠᱷᱟᱴᱟᱣ ᱟᱠᱟᱱᱟ᱾ ᱛᱚ 2 ᱥᱮᱨᱢᱟ ᱯᱚᱨᱮ ᱟᱵᱚ 2 ᱜᱷᱚᱱᱴᱟ ᱨᱮᱵᱚᱱ ᱧᱮᱞ ᱠᱮᱜᱼᱟ, ᱠᱚᱢᱮᱱᱴ ᱠᱮᱜᱼᱟ ᱵᱚᱱ, "ᱦᱚᱸ, ᱱᱚᱣᱟ ᱫᱚ ᱵᱟᱡᱮ ᱟᱠᱟᱱᱟ᱾" ᱴᱷᱤᱠ ᱜᱮᱭᱟ, ᱟᱵᱚᱣᱟᱜ ᱚᱫᱷᱤᱠᱟᱨ ᱢᱮᱱᱟᱜᱼᱟ ᱠᱚᱢᱮᱱᱴ ᱵᱟᱠᱷᱨᱟ, ᱵᱟᱡᱮ ᱟᱠᱟᱱᱟ᱾ ᱢᱮᱱᱠᱷᱟᱱ ᱱᱚᱣᱟ ᱩᱭᱦᱟᱹᱨ ᱠᱟᱛᱮᱫ ᱵᱚᱱ ᱠᱚᱢᱮᱱᱴ ᱢᱟ, 2 ᱥᱮᱨᱢᱟ ᱠᱚ ᱯᱚᱨᱤᱥᱨᱚᱢ ᱠᱟᱜᱼᱟ, ᱚᱠᱟ ᱞᱮᱠᱟ ᱠᱚ ᱯᱚᱨᱤᱥᱨᱚᱢ ᱠᱮᱜᱼᱟ, ᱪᱮᱫ ᱡᱚᱢ ᱠᱟᱛᱮᱫ ᱠᱚ ᱛᱟᱦᱮᱸ ᱠᱟᱱᱟ, ᱚᱠᱟ ᱞᱮᱠᱟ, ᱛᱤᱱᱟᱹᱜ ᱥᱤᱛᱩᱝ ᱨᱮᱠᱚ ᱠᱷᱟᱴᱟᱜ ᱠᱟᱱ ᱛᱟᱦᱮᱸᱫ, ᱛᱤᱱᱟᱹᱜ ᱨᱟᱵᱟᱝ ᱨᱮᱠᱚ ᱠᱷᱟᱴᱟᱜ ᱠᱟᱱ ᱛᱟᱦᱮᱸᱫ, ᱩᱱᱠᱩ ᱠᱚ ᱥᱟᱹᱨᱤ ᱜᱮᱠᱚ ᱯᱚᱨᱤᱥᱨᱚᱢ ᱠᱟᱜᱼᱟ ᱥᱮ ᱠᱷᱟᱹᱞᱤ ᱜᱮᱠᱚ ᱯᱚᱨᱤᱥᱨᱚᱢ ᱠᱟᱜᱼᱟ? ᱛᱚ ᱚᱱᱟ ᱠᱚ ᱩᱭᱦᱟᱹᱨ ᱟᱹᱪᱩᱨ ᱠᱟᱛᱮᱫ ᱛᱚᱵᱮ ᱵᱚᱱ ᱠᱚᱢᱮᱱᱴ ᱠᱷᱟᱱ ᱫᱚ ᱟᱹᱰᱤ ᱱᱟᱯᱟᱭᱚᱜᱼᱟ᱾ ᱟᱨ ᱡᱮ ᱵᱟᱝ ᱧᱮᱞ ᱠᱟᱛᱮᱫ ᱟᱨ ᱱᱟᱥᱮᱱᱟᱜ ᱧᱮᱞ ᱵᱟᱲᱟ ᱠᱟᱛᱮᱫ ᱵᱚᱱ ᱠᱚᱢᱮᱱᱴᱮᱜᱼᱟ, ᱛᱚ ᱱᱚᱣᱟ ᱫᱚ ᱵᱟᱭ ᱴᱷᱤᱠ ᱠᱟᱱᱟ᱾ ᱛᱚ ᱚᱱᱠᱟᱜᱮ ᱡᱩᱫᱤ ᱢᱤᱫᱴᱟᱝ ᱡᱟᱛᱨᱟ ᱯᱟᱹᱴᱤ ᱦᱚᱸᱵᱚᱱ ᱠᱚᱢᱮᱱᱴᱮᱜᱼᱟ, ᱛᱚ ᱠᱚᱢᱯᱞᱤᱴ ᱫᱩᱲᱩᱵ ᱠᱟᱛᱮᱫ ᱵᱚᱱ ᱧᱮᱞ ᱯᱩᱨᱟᱹᱣᱟ ᱢᱩᱪᱟᱹᱫ ᱫᱷᱟᱹᱵᱤᱡ, ᱛᱚᱵᱮ ᱵᱟᱹᱲᱤᱡ ᱟᱠᱟᱱ ᱠᱷᱟᱱ ᱵᱟᱹᱲᱤᱡ ᱵᱚᱱ ᱞᱟᱹᱭᱟ, ᱟᱨ ᱡᱩᱫᱤ ᱵᱮᱥ ᱟᱠᱟᱱᱟ ᱵᱮᱥ ᱵᱚᱱ ᱞᱟᱹᱭᱟ᱾ ᱟᱨ ᱱᱚᱜᱼᱚᱭ ᱡᱮ ᱰᱮᱱᱥᱚᱨ ᱠᱚ ᱡᱟᱦᱟᱸᱭ ᱠᱚᱠᱚ ᱮᱱᱮᱡᱮᱜᱼᱟ, ᱩᱱᱠᱩ ᱠᱚᱠᱚ ᱮᱱᱮᱡᱮᱜᱼᱟ ᱞᱟᱡ ᱠᱷᱟᱹᱛᱤᱨ ᱜᱮᱠᱚ ᱪᱟᱞᱟᱣ ᱟᱠᱟᱱᱟ ᱮᱱᱮᱡ ᱡᱚᱝ, ᱚᱸᱰᱮ ᱠᱚ ᱮᱱᱮᱡᱮᱜᱼᱟ, ᱩᱱᱠᱩ ᱚᱸᱰᱮ ᱮᱱᱮᱡ ᱞᱮᱠᱷᱟᱱ ᱯᱩᱭᱥᱟᱹ ᱠᱚ ᱧᱟᱢᱟ᱾ ᱟᱫᱚ ᱨᱟᱹᱥᱠᱟᱹᱭᱟᱵᱚᱱ, ᱨᱚᱢᱚᱡᱟᱵᱚᱱ, ᱴᱷᱤᱠ ᱜᱮᱭᱟ, ᱥᱟᱨᱦᱟᱣ ᱠᱚ ᱠᱷᱟᱱ ᱵᱚᱱ ᱟᱨᱦᱚᱸ ᱱᱟᱯᱟᱭᱚᱜᱼᱟ, ᱵᱟᱝ ᱜᱟᱱ ᱟᱠᱟᱱ ᱠᱷᱟᱱ ᱚᱱᱟ ᱦᱚᱸᱵᱚᱱ ᱞᱟᱹᱭᱟ᱾ ᱟᱨ ᱢᱤᱢᱤᱫᱴᱟᱝ ᱱᱚᱝᱠᱟ ᱦᱚᱸᱠᱚ ᱛᱟᱦᱮᱱ ᱜᱮᱭᱟ, ᱵᱩᱞ ᱠᱟᱛᱮᱫ ᱠᱚ ᱪᱟᱞᱟᱜᱼᱟ ᱰᱟᱭᱨᱮᱠᱴ, ᱢᱟᱱᱮ ᱦᱟᱱᱟ ᱱᱚᱣᱟ ᱯᱩᱨᱟᱹ ᱠᱷᱟᱨᱟᱯ ᱞᱮᱝᱜᱩᱭᱮᱡᱽ ᱠᱚ ᱞᱟᱹᱭ ᱩᱛᱟᱹᱨᱟ, ᱯᱩᱨᱟᱹ ᱠᱚ ᱞᱟᱹᱭ ᱩᱛᱟᱹᱨᱟ, ᱡᱟᱦᱟᱸ ᱫᱚ ᱯᱩᱨᱟᱹ ᱠᱚᱲᱟᱢ ᱨᱮ ᱦᱟᱹᱥᱩ ᱩᱛᱟᱹᱨ ᱜᱮᱭᱟ᱾ ᱚᱱᱠᱟ ᱤᱧ ᱟᱹᱰᱤ ᱫᱷᱟᱣ, ᱤᱧ ᱟᱹᱰᱤ ᱜᱟᱱ ᱯᱨᱳᱜᱨᱟᱢ ᱤᱧ ᱠᱚᱨᱟᱣ ᱠᱟᱜᱼᱟ, ᱤᱧ ᱦᱚᱸᱠᱚ ᱢᱮᱱ ᱠᱟᱣᱫᱤᱧᱟ, ᱵᱟᱴ ᱤᱧ ᱫᱚᱧ ᱤᱜᱱᱳᱨ ᱠᱟᱜᱼᱟ, ᱢᱮᱱᱠᱷᱟᱱ ᱦᱟᱹᱥᱩ ᱫᱚ ᱵᱩᱡᱷᱟᱹᱜ ᱜᱮᱭᱟ᱾ ᱱᱚᱝᱠᱟ ᱠᱚ ᱞᱟᱹᱭᱟ ᱢᱤᱢᱤᱫ ᱫᱷᱟᱣ, ᱢᱟᱱᱮ ᱯᱩᱨᱟᱹ ᱦᱟᱹᱥᱩᱣᱟᱜ ᱞᱮᱠᱟ᱾ ᱛᱚ ᱚᱱᱟ ᱠᱷᱟᱹᱛᱤᱨ ᱛᱚ ᱚᱱᱠᱟᱱᱟᱜ ᱫᱚ ᱤᱧ ᱦᱚᱸ ᱡᱩᱫᱤ ᱟᱨ ᱢᱤᱫ ᱦᱚᱲᱤᱧ ᱢᱮᱛᱟᱭᱟ, ᱩᱱᱤ ᱦᱚᱸ ᱦᱟᱹᱥᱩᱭᱟ᱾ ᱚᱱᱮ ᱚᱱᱠᱟ ᱡᱟᱦᱟᱸ ᱞᱮᱠᱟ ᱱᱚᱣᱟ ᱪᱤᱛᱟᱹᱨ ᱨᱮᱵᱚᱱ ᱧᱮᱞ ᱠᱮᱜᱼᱟ, ᱠᱩᱲᱤ ᱜᱤᱫᱽᱨᱟᱹ ᱚᱱᱟ ᱦᱟᱹᱥᱩ ᱠᱮᱫᱮ ᱠᱷᱟᱹᱛᱤᱨ ᱩᱱᱤ ᱦᱚᱸ ᱫᱟᱫᱟᱞ ᱫᱟᱹᱲ ᱥᱮᱱᱚᱜ ᱠᱟᱱᱟᱭ᱾ ᱟᱫᱚ ᱚᱱᱠᱟᱱᱟᱜ ᱡᱩᱫᱤ ᱵᱟᱵᱚᱱ ᱢᱮᱱᱟ, ᱱᱚᱝᱠᱟᱱᱟᱜ ᱱᱚᱨᱢᱟᱞ ᱣᱟᱨᱰ ᱠᱚᱫᱚ ᱴᱷᱤᱠ ᱜᱮᱭᱟ, ᱱᱚᱨᱢᱟᱞ ᱣᱟᱨᱰ ᱢᱤᱫ ᱦᱚᱲ ᱵᱟᱭ ᱥᱟᱦᱟᱣ ᱫᱟᱲᱮᱭᱟᱜ ᱠᱟᱱᱟ, ᱚᱱᱟ ᱫᱚ ᱩᱱᱤ ᱟᱨᱴᱤᱥᱴᱟᱜ ᱵᱷᱩᱞ᱾ ᱟᱨ ᱢᱤᱫᱴᱮᱱ ᱚᱛᱤ ᱥᱚᱛᱤ ᱡᱩᱫᱤ ᱩᱱᱤ ᱵᱚᱱ ᱢᱮᱱ ᱠᱟᱣᱫᱮᱭᱟ, ᱛᱚᱵᱮ ᱩᱱᱤ ᱚᱵᱷᱤᱭᱟᱥᱞᱤ ᱩᱱᱤ ᱨᱤᱭᱟᱠᱴᱟᱭ, ᱚᱱᱠᱟ ᱜᱮ ᱨᱤᱭᱟᱠᱴ ᱠᱟᱜᱼᱟᱭ, ᱚᱱᱟ ᱠᱷᱟᱹᱛᱤᱨ ᱚᱱᱠᱟ ᱦᱩᱭ ᱟᱠᱟᱱᱟ᱾ ᱛᱚ ᱵᱩᱞ ᱠᱟᱛᱮ ᱯᱷᱤᱞᱢ ᱧᱮᱞ, ᱡᱟᱛᱨᱟ ᱧᱮᱞ ᱠᱚᱫᱚ ᱢᱟᱱᱟ ᱫᱚ ᱵᱟᱝᱟ, ᱚᱱᱮ ᱡᱮ ᱦᱟᱸᱰᱮ ᱪᱟᱞᱟᱣ ᱠᱟᱛᱮ ᱵᱚᱱ ᱠᱟᱹᱵᱟᱹᱜᱼᱟ ᱟᱨ ᱦᱟᱱᱟ ᱱᱟᱣᱟ ᱵᱚᱱ ᱞᱟᱹᱭᱟ, ᱩᱛᱤ ᱥᱩᱛᱤ ᱠᱷᱟᱨᱟᱯ ᱞᱮᱝᱜᱩᱭᱮᱡᱽ ᱵᱚᱱ ᱞᱟᱹᱭᱟ, ᱚᱱᱮ ᱚᱱᱟ ᱫᱚ ᱵᱟᱡᱮ ᱫᱷᱟᱨᱟ ᱠᱟᱱ ᱜᱮᱭᱟ᱾ ᱱᱚᱣᱟ ᱡᱤᱱᱤᱥ ᱫᱚ ᱤᱧ ᱦᱚᱸ ᱵᱟᱹᱧ ᱥᱟᱯᱳᱨᱴ ᱫᱷᱟᱨᱟᱭᱮᱫᱼᱟ᱾ ᱛᱚ ᱱᱚᱜᱼᱚ ᱱᱚᱝᱠᱟ ᱠᱟᱛᱷᱟ᱾ ᱢᱮᱱᱠᱷᱟᱱ ᱯᱟᱵᱽᱞᱤᱠ ᱤᱫᱤ ᱠᱟᱛᱮᱫ ᱜᱮ ᱱᱩᱠᱩ ᱟᱨᱴᱤᱥᱴ ᱠᱚᱫᱚ ᱵᱟᱧᱪᱟᱣ ᱢᱮᱱᱟᱜ ᱠᱚᱣᱟ, ᱩᱱᱠᱩᱣᱟᱜ ᱯᱩᱭᱥᱟᱹ ᱠᱚᱛᱮ ᱜᱮ ᱱᱩᱠᱩ ᱥᱮᱞᱟᱨᱤ ᱞᱮᱠᱟ ᱠᱚ ᱧᱟᱢᱮᱜᱼᱟ᱾ ᱚᱱᱟ ᱠᱷᱟᱹᱛᱤᱨ ᱯᱟᱵᱽᱞᱤᱠ ᱫᱚ ᱟᱨ ᱢᱤᱫ ᱫᱷᱟᱣ ᱤᱧ ᱞᱟᱹᱭᱟ, ᱪᱚᱴ ᱪᱟᱸᱫᱤ, ᱢᱟᱱᱮ ᱪᱚᱴ ᱪᱟᱸᱫᱤ ᱵᱟᱨᱟᱵᱟᱨᱤ᱾ ᱚᱱᱟ ᱠᱷᱟᱹᱛᱤᱨ ᱟᱨ ᱢᱤᱫ ᱫᱷᱟᱣ ᱤᱧ ᱞᱟᱹᱭᱟ, ᱯᱟᱵᱽᱞᱤᱠ ᱫᱚ ᱪᱚᱴ ᱪᱟᱸᱫᱚ ᱵᱟᱨᱟᱵᱟᱨᱤ ᱦᱚᱲ ᱠᱟᱱᱟ ᱠᱚ᱾ ᱢᱮᱱᱠᱷᱟᱱ ᱚᱱᱮ ᱚᱱᱠᱟᱧ ᱞᱟᱹᱭ ᱠᱮᱜᱼᱟ, ᱟᱨᱴᱤᱥᱴ ᱠᱚᱣᱟᱜ ᱯᱚᱨᱤᱥᱨᱚᱢ ᱦᱚᱸ ᱠᱟᱹᱴᱤᱡ ᱧᱮᱞ ᱫᱚᱨᱠᱟᱨ᱾ ᱩᱱᱠᱩ ᱛᱤᱱᱟᱹᱜ ᱠᱚ ᱮᱱᱮᱡᱮᱜᱼᱟ, ᱛᱤᱱᱟᱹᱜ ᱠᱚ ᱫᱚᱱᱮᱜᱼᱟ, ᱛᱤᱱᱟᱹᱜ ᱠᱚ ᱞᱮᱵᱚᱨᱮᱜᱼᱟ, ᱩᱱᱠᱩ ᱥᱟᱹᱨᱤ ᱜᱮᱠᱚ ᱞᱮᱵᱚᱨᱮᱜᱼᱟ ᱥᱮ ᱵᱟᱝᱟ, ᱩᱱᱠᱩᱣᱟᱜ ᱢᱤᱫ ᱧᱤᱫᱟᱹ ᱩᱡᱽᱜᱩᱨᱟᱹ ᱠᱟᱛᱮᱫ ᱠᱚ ᱱᱚᱰᱮ ᱠᱚ ᱫᱮᱠᱷᱟᱣᱮᱜᱼᱟ, ᱟᱨᱦᱚᱸ ᱫᱤᱱ ᱥᱟᱨᱟ ᱵᱚᱥ ᱠᱚᱛᱮ ᱠᱚ ᱴᱨᱟᱵᱷᱮᱞᱮᱜᱼᱟ, ᱟᱨᱦᱚᱸ ᱧᱤᱫᱟᱹ ᱠᱷᱟᱱ ᱜᱮᱠᱚ ᱯᱨᱳᱜᱨᱟᱢᱮᱜᱼᱟ, ᱟᱹᱰᱤ ᱜᱟᱱ ᱠᱚ ᱯᱚᱨᱤᱥᱨᱚᱢᱮᱜᱼᱟ᱾ ᱩᱱᱠᱩ ᱦᱚᱸ ᱚᱱᱟ ᱯᱚᱨᱤᱥᱨᱚᱢ ᱠᱚ ᱠᱟᱹᱴᱤᱡ ᱧᱮᱞ ᱵᱟᱲᱟ ᱠᱟᱛᱮᱫ ᱠᱟᱹᱴᱤᱡ ᱵᱚᱱ ᱥᱟᱨᱦᱟᱣ ᱠᱚ ᱠᱷᱟᱱ ᱟᱹᱰᱤ ᱱᱟᱯᱟᱭᱚᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾